ᱥᱩᱠᱮᱥ ᱪᱚᱱᱫᱨᱚᱥᱮᱠᱷᱚᱨ ᱢᱟᱢᱞᱟ ᱨᱮ ᱫᱤᱞᱞᱤ ᱯᱩᱞᱤᱥ ᱮᱠᱴᱨᱮᱥ ᱡᱮᱠᱞᱤᱱ ᱯᱷᱟᱨᱱᱟᱱᱰᱮᱥ ᱠᱩᱞᱤ ᱠᱩᱯᱞᱤ ᱞᱟᱹᱜᱤᱫ ᱛᱮ ᱛᱚᱞᱚᱵ ᱟᱠᱟᱫᱮᱭᱟ ᱠᱚ ᱟᱨ ᱱᱚᱣᱟ ᱢᱟᱢᱞᱟ ᱨᱮ ᱛᱮᱦᱮᱧ ᱜᱮ ᱠᱩᱞᱤ ᱠᱩᱯᱞᱤ ᱫᱚ ᱦᱩᱭᱩᱜᱼᱟ᱾ ᱵᱚᱞᱤᱣᱩᱰ ᱨᱮᱱ ᱮᱠᱴᱨᱮᱥ ᱡᱮᱠᱞᱤᱱ ᱯᱷᱟᱨᱱᱟᱱᱰᱮᱥ ᱫᱤᱱ ᱠᱟ ᱫᱤᱱ ᱩᱱᱤᱭᱟᱜ ᱮᱴᱠᱮᱴᱚᱬᱮ ᱵᱟᱹᱲᱛᱤ ᱤᱫᱤᱜ ᱠᱟᱱ ᱛᱟᱭᱟ᱾ ᱢᱩᱠᱮᱥ ᱪᱚᱱᱫᱨᱚᱥᱮᱠᱷᱚᱨ ᱥᱟᱶ ᱡᱚᱲᱟᱣ ᱟᱠᱟᱱ ᱢᱟᱱᱤ ᱞᱚᱱᱰᱨᱤᱝ ᱢᱟᱢᱞᱟ ᱨᱮ ᱡᱮᱠᱞᱤᱱ ᱛᱤᱦᱤᱧ ᱫᱤᱞᱞᱤ ᱯᱩᱞᱤᱥ ᱠᱚ ᱛᱚᱞᱚᱵ ᱟᱠᱟᱫᱮᱭᱟ᱾ ᱫᱤᱞᱞᱤ ᱯᱩᱞᱤᱥ ᱨᱮᱱ EOW ᱡᱮᱠᱞᱤᱱ ᱠᱩᱞᱤ ᱠᱩᱠᱞᱤ ᱞᱟᱹᱜᱤᱫ ᱛᱮᱠᱚ ᱛᱚᱞᱚᱵ ᱟᱠᱟᱫᱮᱭᱟ᱾ ᱫᱤᱞᱞᱤ ᱯᱩᱞᱤᱥ ᱮᱠᱴᱨᱮᱥ ᱠᱩᱞᱤ ᱠᱩᱠᱞᱤ ᱞᱟᱹᱜᱤᱫ ᱛᱮ ᱟᱹᱰᱤ ᱡᱤᱞᱤᱧ ᱠᱩᱠᱞᱤ ᱨᱮᱱᱟᱜ ᱞᱤᱥᱴ ᱠᱚ ᱛᱮᱭᱟᱨ ᱟᱠᱟᱫᱟ᱾ ᱡᱮᱠᱞᱤᱱ ᱛᱤᱦᱤᱧ ᱯᱩᱞᱤᱥ EWO ᱥᱟᱢᱟᱝ ᱨᱮ ᱯᱮᱥᱚᱜᱼᱟᱭ᱾ ᱤᱱᱟᱹ ᱛᱟᱭᱚᱢ ᱡᱮᱠᱞᱤᱱ ᱥᱟᱶ ᱡᱚᱲᱟᱣ ᱟᱠᱟᱱ 200 ᱠᱳᱴᱤ ᱴᱟᱠᱟ ᱠᱷᱚᱱ ᱡᱟᱹᱥᱛᱤ ᱴᱷᱟᱹᱜᱤ ᱢᱟᱥᱴᱟᱨᱢᱟᱭᱤᱱᱰ ᱥᱩᱠᱮᱥ ᱪᱚᱱᱫᱨᱚᱥᱮᱠᱷᱚᱨᱟᱜ ᱢᱟᱢᱞᱟ ᱤᱫᱤ ᱠᱟᱛᱮ ᱠᱩᱞᱤ ᱠᱩᱠᱞᱤᱭᱟ᱾ ᱡᱮᱠᱞᱤᱱ ᱠᱩᱞᱤ ᱠᱩᱠᱞᱤ ᱞᱟᱹᱜᱤᱫ ᱛᱮ ᱱᱚᱣᱟ ᱢᱟᱲᱟᱝ ᱨᱮ ᱢᱮᱱᱫᱚ 12 ᱥᱮᱯᱴᱮᱢᱵᱚᱨ ᱟᱨ 29 ᱟᱜᱚᱥᱴ ᱦᱤᱞᱳᱜ ᱥᱟᱢᱟᱱ ᱞᱮᱫᱮᱭᱟ, ᱢᱮᱱᱠᱷᱟᱱ ᱡᱮᱠᱞᱤᱱ ᱯᱩᱞᱤᱥ ᱥᱟᱢᱟᱝ ᱨᱮ ᱵᱟᱭ ᱥᱮᱴᱮᱨ ᱟᱠᱟᱱᱟ᱾ ᱤᱱᱟᱹ ᱛᱟᱭᱚᱢ ᱛᱮᱥᱟᱨ ᱫᱷᱟᱣ ᱥᱟᱢᱟᱱ ᱦᱩᱭᱮᱱ ᱛᱟᱭᱚᱢ ᱫᱤᱞᱞᱤ ᱯᱩᱞᱤᱥ ᱮᱠᱴᱨᱮᱥ ᱠᱮᱴᱮᱡ ᱢᱟᱪᱷᱟᱛᱮ ᱟᱸᱫᱮ ᱠᱚ ᱮᱢ ᱠᱟᱫᱮᱭᱟ ᱡᱮ ᱡᱟᱦᱟᱱ ᱦᱟᱞᱚᱛ ᱨᱮᱜᱮ ᱟᱢ ᱫᱤᱞᱞᱤ ᱯᱩᱞᱤᱥ ᱥᱟᱢᱟᱝ ᱨᱮ ᱥᱚᱫᱚᱨᱚᱜ ᱦᱩᱭᱩᱜ ᱛᱟᱢᱟ᱾ ᱵᱟᱲᱟᱭ ᱧᱟᱢ ᱟᱠᱟᱱᱟ ᱡᱮ ᱫᱤᱞᱞᱤ ᱯᱩᱞᱤᱥ ᱡᱮᱠᱞᱤᱱ ᱥᱩᱠᱮᱥ ᱪᱚᱱᱫᱨᱚᱥᱮᱠᱷᱚᱨ ᱥᱟᱶ ᱩᱱᱤᱭᱟᱜ ᱥᱟᱹᱜᱟᱹᱭ ᱤᱫᱤ ᱠᱟᱛᱮ ᱠᱚ ᱠᱩᱞᱤ ᱠᱩᱠᱞᱤᱭᱟ᱾ ᱥᱟᱶ ᱥᱟᱶᱛᱮ ᱥᱩᱠᱮᱥ ᱮᱠᱴᱨᱮᱥ ᱡᱮᱠᱞᱤᱱ ᱟᱹᱰᱤ ᱜᱚᱱᱚᱝᱟᱱ ᱜᱤᱯᱷᱴ ᱦᱚᱸᱭ ᱮᱢ ᱟᱠᱟᱫᱮᱭᱟ᱾ ᱚᱱᱟ ᱠᱚ ᱤᱫᱤ ᱠᱟᱛᱮ ᱜᱮ ᱡᱮᱠᱞᱤᱱ ᱛᱤᱦᱤᱧ ᱠᱚ ᱠᱩᱞᱤ ᱠᱩᱠᱞᱤᱭᱟ᱾ ᱵᱟᱲᱟᱭ ᱧᱟᱢ ᱟᱠᱟᱱᱟ ᱡᱮ ᱡᱮᱠᱞᱤᱱ ᱡᱟᱦᱟᱸ ᱠᱚ ᱠᱩᱞᱤ ᱠᱩᱠᱞᱤᱭᱟ ᱚᱱᱟ ᱫᱚ ᱦᱩᱭᱩᱜ ᱠᱟᱱᱟ ᱡᱮ ᱥᱩᱠᱮᱥ ᱥᱟᱶ ᱛᱤᱱᱟᱹᱜ ᱫᱷᱟᱣ ᱧᱟᱯᱟᱢ ᱟᱠᱟᱱᱟᱢ ᱟᱨ ᱛᱤᱱᱟᱹᱜ ᱫᱷᱟᱣ ᱥᱩᱠᱮᱥ ᱥᱟᱞᱟᱜ ᱟᱢᱟᱜ ᱯᱷᱳᱱ ᱛᱮ ᱨᱚᱯᱚᱲ ᱦᱩᱭ ᱟᱠᱟᱱ ᱛᱟᱢᱟ᱾ ᱡᱮᱠᱞᱤᱱ ᱡᱟᱦᱟᱸᱭ ᱠᱚ ᱠᱩᱞᱤ ᱠᱩᱠᱞᱤᱭᱟ ᱩᱱᱠᱩ ᱠᱚᱣᱟᱜ ᱧᱩᱛᱩᱢ ᱦᱩᱭᱩᱜ ᱠᱟᱱᱟ EOW ᱨᱤᱱᱤᱡ ᱡᱚᱭᱮᱱᱴ ᱠᱚᱢᱤᱥᱚᱱᱟᱨ ᱪᱷᱟᱭᱟ ᱥᱚᱨᱢᱟ, ᱥᱯᱮᱥᱟᱞ ᱠᱚᱢᱤᱥᱚᱱᱟᱨ ᱭᱟᱵᱤᱱᱫᱨᱚ ᱭᱟᱫᱚᱵ, ᱤᱱᱟᱹ ᱥᱟᱶ ᱥᱟᱶᱛᱮ ᱢᱚᱬᱮ ᱜᱚᱴᱟᱝ ᱠᱷᱚᱱ ᱛᱩᱨᱩᱭ ᱜᱚᱴᱟᱝ ᱟᱹᱢᱟᱹᱞᱤᱭᱟᱹ᱾ ᱡᱮᱠᱞᱤᱱ ᱥᱟᱶ ᱥᱟᱶᱛᱮ EWO Pinki ᱤᱨᱟᱱᱤ ᱦᱚᱸᱠᱚ ᱛᱚᱞᱚᱵ ᱟᱠᱟᱫᱮᱭᱟ᱾ ᱵᱟᱲᱟᱭ ᱧᱟᱢ ᱟᱠᱟᱱᱟ ᱡᱮ ᱡᱮᱠᱞᱤᱱ ᱟᱨ ᱥᱩᱠᱮᱥᱟᱜ ᱜᱟᱯᱟᱞᱢᱟᱨᱟᱣ ᱦᱚᱪᱚ ᱞᱟᱹᱜᱤᱫ ᱛᱮ ᱯᱤᱝᱠᱤ ᱦᱚᱸ ᱜᱚᱲᱚ ᱮᱢ ᱟᱠᱟᱫᱮᱭᱟᱭ᱾ ᱥᱩᱛᱨᱚ ᱞᱮᱠᱟᱛᱮ ᱵᱟᱲᱟᱭᱚᱜ ᱠᱟᱱᱟ ᱡᱮ ᱡᱮᱠᱞᱤᱱ ᱟᱨ ᱯᱤᱝᱠᱤ ᱢᱤᱫ ᱴᱷᱮᱱ ᱫᱩᱯᱲᱩᱵ ᱠᱟᱛᱮ ᱜᱮ ᱠᱩᱞᱤ ᱠᱩᱠᱞᱤ ᱠᱤᱱᱟ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱮᱠᱞᱤᱱ ᱢᱟᱲᱟᱝ ᱨᱮᱦᱚᱸ ᱫᱤᱞᱞᱤ ᱯᱩᱞᱤᱥ ᱵᱚᱞᱤᱣᱩᱰ ᱮᱠᱴᱨᱮᱥ ᱱᱳᱨᱟ ᱯᱷᱟᱛᱮᱦᱤ 6 ᱴᱟᱲᱟᱝ ᱠᱚ ᱠᱩᱞᱤ ᱠᱩᱠᱞᱤ ᱟᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ TV᱾